ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱱᱚᱰᱮ ᱡᱟᱛᱨᱟ ᱢᱩᱪᱟᱹᱫ ᱠᱟᱛᱮ ᱥᱮᱛᱟᱜ ᱵᱮᱲᱟ ᱱᱚᱣᱟ ᱨᱟᱵᱟᱝ ᱴᱷᱩᱠᱩᱨ ᱴᱷᱩᱠᱩᱨ ᱨᱮ ᱢᱤᱫ ᱡᱟᱛᱨᱟ ᱜᱟᱭᱱᱟᱦᱟᱨ ᱥᱟᱞᱟᱜ ᱧᱟᱯᱟᱢ ᱦᱩᱭ ᱟᱠᱟᱱᱟ᱾ ᱟᱫᱚ ᱩᱱᱤ ᱥᱟᱞᱟᱜ ᱜᱮ ᱢᱤᱫ ᱵᱟᱨ ᱠᱟᱛᱷᱟ ᱵᱚ ᱨᱚᱯᱚᱲᱚᱜᱼᱟ ᱟᱨ ᱵᱚ ᱩᱯᱨᱩᱢᱚᱜᱼᱟ᱾ ᱪᱚᱞᱚ ᱛᱚᱵᱮ ᱩᱱᱤ ᱥᱟᱞᱟᱜ ᱜᱮ ᱠᱟᱹᱴᱤᱡ ᱵᱚ ᱩᱯᱨᱩᱢ ᱞᱮᱱ ᱜᱮ ᱱᱤᱛᱚᱜ ᱫᱚ᱾ ᱡᱚᱦᱟᱨ ᱜᱮ, ᱡᱚᱦᱟᱨ ᱜᱮ᱾ ᱱᱚᱰᱮ ᱢᱤᱫ ᱜᱟᱭᱱᱟᱦᱟᱨ ᱥᱟᱞᱟᱜ ᱧᱟᱯᱟᱢ ᱦᱩᱭ ᱟᱠᱟᱱᱟ, ᱡᱟᱦᱟᱸᱭᱟᱜ ᱧᱩᱛᱩᱢ ᱫᱚ ᱫᱮᱵᱤ ᱢᱩᱨᱢᱩ᱾ ᱟᱫᱚ ᱩᱱᱤ ᱥᱟᱞᱟᱜ ᱜᱮ ᱠᱟᱹᱴᱤᱡ ᱵᱚ ᱨᱚᱯᱚᱲᱚᱜᱼᱟ᱾ ᱥᱤᱝᱜᱟᱨ ᱠᱟᱱᱟᱭ᱾ ᱦᱳᱭ, ᱟᱫᱚ ᱱᱩᱭᱟᱜ ᱩᱯᱨᱩᱢ ᱫᱚ ᱟᱡᱟᱜ ᱢᱚᱪᱟ ᱠᱷᱚᱱ ᱜᱮ ᱱᱟᱦᱟᱜ ᱵᱚ ᱟᱸᱡᱚᱢᱟ᱾ ᱦᱳᱭ, ᱤᱧ ᱫᱚ, ᱡᱚᱦᱟᱨ ᱜᱮ ᱥᱟᱱᱟᱢ ᱠᱚ ᱜᱟᱛᱮ ᱠᱚ᱾ ᱤᱧ ᱫᱚ ᱦᱩᱭᱩᱜ ᱠᱟᱹᱱᱟᱹᱧ ᱫᱮᱵᱤ ᱢᱩᱨᱢᱩ, ᱡᱟᱦᱟᱸᱭ ᱠᱤ ᱳᱞᱰ ᱢᱚᱰᱮᱞ, ᱳᱞᱰ ᱥᱤᱝᱜᱟᱨ ᱱᱟᱦᱟᱜ ᱛᱟᱵᱚᱱ ᱥᱟᱣᱚᱱ ᱢᱩᱨᱢᱩ ᱨᱮᱱ ᱢᱤᱥᱮᱥ᱾ ᱦᱳᱭ, ᱟᱫᱚ ᱱᱚᱣᱟ ᱨᱮ ᱱᱟᱦᱟᱜ ᱥᱮᱞᱮᱫ ᱦᱩᱭ ᱟᱠᱟᱱᱟ᱾ ᱟᱫᱚ ᱱᱚᱜᱼᱚᱭ ᱱᱟᱦᱟᱜ ᱠᱟᱹᱢᱤ ᱠᱚ ᱪᱟᱹᱞᱩ ᱟᱠᱟᱱᱟ, ᱪᱮᱫ ᱞᱮᱠᱟ ᱱᱟᱦᱟᱜ ᱠᱩᱥᱤ ᱵᱩᱡᱷᱟᱹᱣ ᱠᱟᱱ ᱱᱟᱦᱟᱜ ᱞᱟᱹᱭᱟ᱾ ᱦᱳᱭ, ᱟᱨ ᱠᱷᱚᱱ ᱱᱚᱰᱮ ᱜᱮ ᱛᱟᱦᱮᱸ ᱠᱟᱱᱟ ᱥᱮ ᱢᱟᱲᱟᱝ ᱫᱚ ᱮᱴᱟᱜ ᱨᱮ? ᱵᱟᱝ, ᱢᱟᱲᱟᱝ ᱫᱚ ᱚᱱᱠᱟ ᱫᱚ ᱠᱟᱛᱷᱟ ᱵᱟᱭ ᱪᱟᱹᱞᱩ ᱞᱮᱱ ᱛᱟᱦᱮᱱᱟ᱾ ᱱᱚᱜᱼᱚᱭ ᱱᱮᱛᱟᱨ ᱜᱮ ᱱᱟᱦᱟᱜ ᱟᱞᱮ ᱚᱱᱠᱟ ᱮᱜᱽᱨᱤᱢᱮᱱᱴ ᱠᱚᱫᱚ ᱵᱟᱭ ᱦᱩᱭ ᱟᱠᱟᱱᱟ᱾ ᱠᱷᱟᱹᱞᱤ ᱱᱟᱦᱟᱜ ᱱᱚᱝᱠᱟ ᱤᱱᱰᱤᱵᱷᱤᱡᱩᱣᱟᱞ ᱜᱮ ᱱᱟᱦᱟᱜ ᱢᱮᱱᱟᱜ ᱟᱠᱟᱫ ᱞᱤᱧᱟ᱾ ᱟᱫᱚ ᱟᱹᱞᱤᱧ ᱫᱚ ᱵᱷᱮᱜᱟᱨ ᱴᱤᱢ ᱢᱮᱱᱟᱜ ᱟᱠᱟᱫ ᱛᱟᱹᱞᱤᱧᱟ, ᱚᱨᱠᱮᱥᱴᱨᱟ ᱴᱤᱢ᱾ ᱟᱪᱪᱷᱟ᱾ ᱮᱱᱠᱷᱟᱱ ᱟᱹᱠᱤᱱ ᱛᱩᱞᱩᱡ ᱛᱮ ᱡᱟᱦᱟᱸ ᱛᱤᱱᱟᱹᱜ ᱱᱚᱣᱟ ᱜᱮᱯ ᱠᱚᱨᱮ ᱤᱭᱟᱹ ᱞᱮᱱᱠᱷᱟᱱ, ᱮᱱᱠᱷᱟᱱ ᱮᱱᱠᱷᱟᱱ ᱵᱤᱱ, ᱦᱳᱭ, ᱜᱚᱲᱚ ᱟᱠᱚᱣᱟ᱾ ᱜᱚᱲᱚ ᱟᱠᱚ ᱠᱟᱱᱟ᱾ ᱦᱳᱭ᱾ ᱟᱨ ᱛᱟᱦᱞᱮ ᱱᱚᱣᱟ ᱞᱟᱭᱤᱱ ᱨᱮᱫᱚ ᱟᱹᱵᱤᱱ ᱫᱚ ᱦᱩᱰᱤᱧ ᱠᱷᱚᱱᱟᱜ ᱜᱮ ᱥᱮ ᱵᱟᱯᱞᱟ ᱯᱚᱨᱮ? ᱵᱟᱝ, ᱦᱩᱰᱤᱧ ᱠᱷᱚᱱᱟᱜ ᱜᱮ᱾ ᱟᱪᱪᱷᱟ, ᱟᱪᱪᱷᱟ᱾ ᱦᱩᱰᱤᱧ ᱠᱷᱚᱱᱟᱜ ᱜᱮ᱾ ᱢᱟᱲᱟᱝ ᱫᱚ ᱱᱟᱦᱟᱜ ᱵᱮᱝᱜᱚᱞᱤ, ᱢᱟᱱᱮ ᱵᱮᱝᱜᱚᱞ ᱨᱮᱱ ᱠᱟᱱᱟᱞᱤᱧ᱾ ᱟᱪᱪᱷᱟ᱾ ᱡᱟᱱᱟᱢ ᱟᱭᱳ ᱵᱟᱵᱟ ᱚᱲᱟᱜ ᱫᱚ ᱱᱟᱦᱟᱜ᱾ ᱚᱠᱟᱨᱮ ᱮᱱᱠᱷᱟᱱ ᱫᱚ ᱡᱟᱱᱟᱢ ᱟᱭᱳ ᱵᱟᱵᱟ ᱚᱲᱟᱜ ᱫᱚ? ᱵᱚᱨᱫᱷᱚᱢᱟᱱ, ᱵᱚᱨᱫᱷᱚᱢᱟᱱ ᱰᱤᱥᱴᱨᱤᱠᱴ, ᱦᱳᱭ᱾ ᱟᱪᱪᱷᱟ᱾ ᱚᱱᱛᱮ ᱨᱮᱞᱤᱧ ᱛᱟᱦᱮᱸ ᱠᱟᱱᱟ᱾ ᱟᱫᱚ ᱵᱚᱨᱫᱷᱚᱢᱟᱱ ᱰᱤᱥᱴᱨᱤᱠᱴ ᱫᱚ ᱚᱠᱟ ᱡᱟᱭᱜᱟ? ᱚᱱᱟ ᱫᱚ ᱵᱚᱨᱫᱷᱚᱢᱟᱱ, ᱳᱭᱮᱥᱴ ᱵᱮᱝᱜᱚᱞ᱾ ᱦᱳᱭ, ᱳᱭᱮᱥᱴ ᱵᱮᱝᱜᱚᱞ ᱵᱟᱝ, ᱦᱳᱭ, ᱟᱹᱛᱩ ᱫᱚ? ᱟᱹᱛᱩ ᱫᱚ ᱢᱩᱭᱫᱟᱹ ᱟᱹᱛᱩ ᱠᱚ ᱢᱮᱱᱟ᱾ ᱦᱮᱸ, ᱢᱩᱭᱫᱟᱹ ᱟᱹᱛᱩ᱾ ᱵᱚᱨᱫᱷᱚᱢᱟᱱ ᱰᱤᱥᱴᱨᱤᱠᱴ ᱨᱮ ᱯᱟᱲᱟᱜᱼᱟ᱾ ᱵᱚᱨᱫᱷᱚᱢᱟᱱ ᱰᱤᱥᱴᱨᱤᱠᱴ ᱨᱮ ᱯᱟᱲᱟᱜᱼᱟ, ᱦᱮᱸ᱾ ᱟᱫᱚ ᱱᱤᱛᱚᱜ ᱢᱟ ᱱᱟᱦᱟᱜ ᱢᱟᱲᱟᱝ ᱠᱷᱚᱱ ᱜᱮ, ᱜᱤᱫᱽᱨᱟᱹ ᱠᱷᱚᱱ ᱜᱮ ᱱᱟᱦᱟᱜ ᱵᱟᱝᱞᱟ ᱠᱚᱛᱮ ᱥᱮᱨᱮᱧ ᱦᱳᱭ, ᱦᱩᱭ ᱢᱟᱱᱮ ᱟᱠᱟᱱᱟ, ᱢᱟᱲᱟᱝ ᱠᱞᱟᱥᱤᱠᱮᱞ ᱠᱚ, ᱦᱳᱭ᱾ ᱟᱫᱚ ᱱᱤᱛᱚᱜ ᱱᱟᱦᱟᱜ ᱵᱟᱹᱭ ᱵᱟᱹᱭ ᱛᱮ ᱟᱵᱚᱣᱟᱜ ᱥᱮᱱ᱾ ᱟᱵᱚᱣᱟᱜ ᱥᱮᱨᱮᱧ ᱱᱟᱦᱟᱜ ᱱᱚᱛᱮ ᱥᱮᱴᱮᱨ ᱦᱩᱭ ᱟᱠᱟᱱᱟ᱾ ᱟᱨ ᱱᱚᱜᱼᱚᱭ ᱱᱟᱦᱟᱜ ᱥᱮᱨᱮᱧ ᱪᱟᱹᱞᱩ ᱟᱠᱟᱱᱟ᱾ ᱟᱫᱚ ᱚᱱᱠᱟ ᱫᱚ ᱠᱮᱥᱮᱴ ᱠᱚᱵᱤᱱ ᱚᱰᱚᱠ ᱵᱟᱲᱟ ᱟᱠᱟᱫᱼᱟ ᱥᱮ? ᱦᱚᱸ, ᱟᱹᱰᱤ ᱜᱟᱱ ᱞᱤᱧ ᱚᱰᱚᱠ ᱵᱟᱲᱟ ᱟᱠᱟᱫᱼᱟ, ᱟᱹᱰᱤ ᱜᱟᱱ᱾ ᱱᱤᱛᱚᱜ ᱢᱟ, ᱢᱟᱲᱟᱝ ᱢᱟ ᱡᱟᱦᱟᱸ ᱜᱮ ᱥᱤᱰᱤ ᱠᱮᱥᱮᱴ ᱧᱩᱛᱩᱢᱟᱱ ᱧᱩᱛᱩᱢ ᱢᱮᱱᱛᱮ ᱚᱰᱚᱠᱚᱜ ᱠᱟᱱ ᱛᱟᱦᱮᱱᱟ᱾ ᱱᱤᱛᱚᱜ ᱢᱟ ᱡᱟᱦᱟᱸ ᱠᱤ ᱚᱱᱟ ᱮᱞᱵᱟᱢ ᱮᱜᱼᱟ ᱠᱚ, ᱢᱤᱫᱴᱤᱡ ᱢᱤᱫᱴᱤᱡ ᱥᱮᱨᱮᱧ ᱡᱟᱦᱟᱸ ᱠᱤ ᱚᱱᱟ, ᱡᱟᱦᱟᱸ ᱱᱟᱦᱟᱜ ᱢᱤᱫᱴᱤᱡ ᱢᱤᱫᱴᱤᱡ ᱮᱞᱵᱟᱢ ᱠᱚ, ᱱᱚᱣᱟ ᱫᱚ ᱮᱞᱵᱟᱢ ᱵᱟᱠᱷᱨᱟ, ᱱᱚᱣᱟ ᱫᱚ ᱤᱭᱟᱹ ᱵᱟᱠᱷᱨᱟ, ᱤᱱᱠᱟᱹ ᱠᱚ ᱡᱟᱦᱟᱸ ᱠᱚ ᱥᱩᱴᱤᱝ ᱚᱰᱚᱠᱮᱜᱼᱟ ᱠᱚ, ᱤᱱᱟᱹ ᱠᱚᱜᱮ᱾ ᱟᱨ ᱚᱱᱠᱟ ᱫᱚ ᱱᱟᱦᱟᱜ ᱯᱷᱤᱞᱢ ᱠᱚᱨᱮ ᱫᱚ ᱠᱚᱢ ᱱᱟᱦᱟᱜ ᱞᱤᱧ ᱥᱮᱨᱮᱧᱮᱜᱼᱟ ᱱᱤᱭᱟᱹ ᱡᱚᱦᱚᱜ ᱫᱚ᱾ ᱟᱪᱪᱷᱟ, ᱟᱪᱪᱷᱟ᱾ ᱟᱨ ᱢᱟᱲᱟᱝ ᱫᱚ ᱱᱟᱦᱟᱜ ᱟᱹᱰᱤ ᱜᱟᱱ ᱜᱮ᱾ ᱟᱪᱪᱷᱟ᱾ ᱛᱟᱦᱞᱮ ᱟᱹᱰᱤ ᱫᱤᱱ ᱠᱷᱚᱱᱟᱜ ᱜᱮ ᱯᱷᱤᱞᱢ ᱠᱚᱨᱮ ᱦᱚᱸᱵᱤᱱ ᱥᱮᱨᱮᱧ ᱟᱠᱟᱫ ᱜᱮᱭᱟ, ᱟᱨ ᱱᱚᱣᱟ ᱥᱤᱰᱤ ᱠᱚᱦᱚᱸ ᱵᱤᱱ ᱚᱰᱚᱠ ᱟᱠᱟᱫᱼᱟ? ᱦᱚᱸ, ᱥᱤᱰᱤ ᱠᱚᱦᱚᱸ ᱞᱤᱧ ᱚᱰᱚᱠ ᱟᱠᱟᱫᱟ᱾ ᱟᱫᱚ ᱪᱮᱫ ᱞᱮᱠᱟ ᱪᱟᱞᱟᱜ ᱠᱟᱱᱟ ᱚᱱᱟ ᱥᱤᱰᱤ ᱠᱚ? ᱱᱤᱛᱚᱜ ᱢᱟ ᱥᱤᱰᱤ ᱢᱟ ᱵᱚᱱᱫ ᱮᱱ ᱜᱮᱭᱟ, ᱥᱤᱰᱤ ᱵᱚᱱᱫ ᱮᱱ ᱜᱮᱭᱟ᱾ ᱱᱤᱛᱚᱜ ᱫᱚ ᱱᱟᱦᱟᱜ ᱤᱭᱩᱴᱩᱵᱽ ᱡᱩᱜᱽ ᱠᱟᱱᱟ ᱪᱮ, ᱱᱤᱛᱚᱜ ᱢᱟ ᱢᱤᱫᱴᱤᱡ ᱢᱤᱫᱴᱤᱡ ᱥᱮᱨᱮᱧ ᱠᱚᱠᱚ ᱟᱲᱟᱜᱮᱜᱼᱟ ᱠᱚ᱾ ᱟᱨ ᱛᱟᱦᱞᱮ ᱱᱚᱣᱟ ᱞᱟᱭᱤᱱ ᱨᱮ ᱦᱮᱡ ᱠᱟᱛᱮ ᱟᱹᱵᱤᱱ ᱪᱮᱫ ᱞᱮᱠᱟ ᱵᱤᱱ ᱟᱹᱭᱠᱟᱹᱣᱮᱜᱼᱟ? ᱱᱚᱣᱟ ᱞᱟᱭᱤᱱ ᱨᱮᱫᱚ ᱢᱟᱱᱮ ᱪᱮᱫ ᱞᱤᱧ ᱢᱮᱱᱟ, ᱱᱚᱣᱟ ᱫᱚ ᱮᱠᱪᱩᱭᱮᱞᱤ ᱥᱮᱨᱮᱧ ᱫᱚ ᱮᱠᱪᱩᱭᱮᱞᱤ ᱞᱟᱡ ᱫᱟᱠᱟ ᱠᱟᱱ ᱛᱟᱞᱮᱭᱟ, ᱱᱚᱣᱟ ᱜᱮ ᱛᱟᱞᱮ ᱯᱨᱚᱯᱷᱮᱥᱚᱱᱟᱞ᱾ ᱯᱨᱚᱯᱷᱮᱥᱚᱱᱟᱞ ᱦᱤᱥᱟᱹᱵ ᱛᱮᱵᱤᱱ ᱦᱟᱛᱟᱣ ᱟᱠᱟᱫᱼᱟ ᱱᱤᱛᱚᱜ ᱫᱚ ᱟᱨᱠᱤ᱾ ᱟᱫᱚ ᱵᱮᱥ ᱵᱩᱡᱷᱟᱹᱜ ᱨᱮᱦᱚᱸ ᱠᱟᱹᱢᱤ ᱦᱩᱭ ᱟᱹᱞᱤᱧ ᱜᱮᱭᱟ᱾ ᱦᱳᱭ᱾ ᱟᱨ ᱠᱷᱟᱨᱟᱯ ᱵᱩᱡᱷᱟᱹᱜ ᱨᱮᱦᱚᱸ ᱠᱟᱹᱢᱤ ᱫᱚ ᱠᱟᱹᱢᱤ ᱟᱫᱚ ᱡᱮᱦᱮᱛᱩ ᱵᱟᱱᱟ ᱦᱚᱲ ᱮᱠᱤ ᱞᱟᱭᱤᱱ ᱨᱮᱱ ᱠᱟᱱᱟ ᱵᱤᱱ, ᱮᱱᱠᱷᱟᱱ ᱫᱚ ᱚᱥᱩᱵᱤᱫᱷᱟ ᱫᱚ ᱵᱟᱹᱱᱩᱜ ᱟᱱᱟ᱾ ᱦᱳᱭ᱾ ᱵᱷᱟᱜᱤ ᱜᱮ ᱪᱟᱞᱟᱜ ᱠᱟᱱᱟ᱾ ᱦᱮᱸ, ᱵᱷᱟᱜᱤ ᱜᱮ ᱪᱟᱞᱟᱜ ᱠᱟᱱᱟ᱾ ᱵᱮᱥ ᱵᱩᱡᱷᱟᱹᱜ ᱠᱟᱱᱟ ᱱᱚᱜᱼᱚᱭ ᱱᱟᱦᱟᱜ ᱟᱯᱮ ᱠᱚ ᱞᱮᱠᱟᱱ ᱚᱰᱤᱭᱮᱱᱥ ᱠᱚ ᱱᱟᱦᱟᱜ ᱡᱟᱦᱟᱸᱭ ᱠᱚᱞᱮ ᱧᱟᱢᱮᱫ ᱠᱚᱣᱟ, ᱵᱮᱥ ᱞᱮ ᱵᱩᱡᱷᱟᱹᱣᱮᱫᱼᱟ, ᱠᱩᱥᱤᱛᱮ ᱟᱞᱮ ᱠᱚ ᱠᱟᱹᱴᱤᱡ ᱠᱚ ᱥᱟᱨᱦᱟᱣ ᱠᱟᱹᱴᱤᱡ ᱥᱟᱨᱦᱟᱣ᱾ ᱦᱮᱸ, ᱱᱚᱣᱟ ᱫᱚ ᱥᱟᱨᱦᱟᱣ ᱨᱮᱱᱟᱜ ᱠᱟᱱ ᱜᱮᱭᱟ, ᱠᱟᱹᱢᱤ ᱦᱚᱸ ᱛᱟᱵᱚᱱ ᱚᱱᱠᱟᱱᱟᱜ ᱠᱟᱱ ᱜᱮᱭᱟ, ᱚᱱᱠᱟᱱᱟᱜ ᱜᱮᱯᱮ ᱠᱟᱹᱢᱤᱭᱮᱫ ᱛᱟᱵᱚᱱᱟ, ᱮᱱᱠᱷᱟᱱ ᱫᱚ ᱥᱟᱨᱦᱟᱣ ᱫᱚ ᱱᱟᱦᱟᱜ ᱞᱮ ᱥᱟᱨᱦᱟᱣ ᱯᱮ ᱜᱮᱭᱟ᱾ ᱟᱨ ᱡᱮᱦᱮᱛᱩ ᱟᱵᱚ ᱞᱮᱠᱟᱱ ᱠᱚᱫᱚ ᱱᱟᱦᱟᱜ ᱵᱚ ᱩᱭᱦᱟᱹᱨ ᱦᱚᱸᱵᱚ ᱩᱭᱦᱟᱹᱨ ᱜᱮᱭᱟ, ᱱᱚᱣᱟ ᱠᱚ ᱠᱟᱹᱢᱤ ᱫᱚ ᱵᱷᱟᱜᱮ ᱠᱟᱱ ᱜᱮᱭᱟ, ᱥᱳ, ᱢᱟᱱᱮ, ᱥᱳᱥᱟᱞ ᱢᱤᱰᱤᱭᱟ ᱨᱮ ᱱᱤᱭᱩᱡᱽ ᱮᱢ ᱜᱟᱱᱚᱜ ᱠᱟᱱᱟ ᱡᱮ ᱵᱟᱝᱟ, ᱟᱵᱚ ᱥᱟᱱᱛᱟᱲ ᱫᱚ ᱢᱮᱱᱟᱜ ᱛᱟᱵᱚᱱᱟ, ᱟᱵᱚᱣᱟᱜ ᱜᱮ ᱥᱚᱨᱮᱥᱟ᱾ ᱟᱹᱞᱤᱧ ᱴᱷᱮᱱ ᱫᱚ ᱟᱵᱚᱣᱟᱜ ᱜᱮ ᱥᱚᱨᱮᱥᱟ᱾ ᱮᱠᱪᱩᱭᱮᱞᱤ ᱟᱵᱚᱣᱟᱜ ᱜᱮ ᱥᱚᱨᱮᱥᱟ᱾ ᱦᱳᱭ᱾ ᱵᱟᱝᱟ, ᱡᱚᱛᱚ ᱜᱮ, ᱡᱚᱛᱚ ᱡᱟᱭᱜᱟ ᱨᱮ ᱩᱱᱠᱩ ᱠᱚᱣᱟᱜ ᱦᱚᱸ ᱴᱷᱤᱠ ᱜᱮᱭᱟ, ᱟᱠᱚᱣᱟᱜ ᱞᱮᱠᱟᱛᱮ᱾ ᱟᱵᱚᱣᱟᱜ ᱞᱮᱠᱟᱛᱮ ᱫᱚ ᱟᱵᱚᱣᱟᱜ ᱜᱮ ᱥᱚᱨᱮᱥᱟ᱾ ᱦᱳᱭ᱾ ᱦᱳᱭ, ᱟᱨ ᱥᱚᱨᱮᱥ ᱵᱚᱱ ᱵᱩᱡᱷᱟᱹᱣ ᱢᱟ, ᱚᱱᱠᱟ ᱜᱮᱵᱚ ᱤᱫᱤ ᱢᱟ᱾ ᱦᱳᱭ, ᱚᱱᱟᱜᱮ᱾ ᱟᱨ ᱛᱟᱦᱞᱮ ᱟᱨ ᱱᱤᱭᱟᱹ ᱞᱟᱦᱟ ᱥᱮᱱ ᱫᱚ ᱟᱫᱚ ᱪᱮᱫ ᱟᱨᱦᱚᱸ ᱩᱭᱦᱟᱹᱨ ᱪᱤᱱᱛᱟᱹ ᱦᱮᱱᱟᱜ ᱛᱟᱵᱤᱱᱟ? ᱟᱨ ᱪᱮᱫ ᱥᱤᱰᱤ ᱠᱚ ᱚᱰᱚᱠ? ᱦᱚᱸ, ᱢᱟᱱᱮ ᱚᱱᱠᱟ ᱢᱟ ᱠᱚᱱᱴᱤᱱᱤᱭᱩ ᱪᱟᱹᱞᱩ ᱟᱠᱟᱱ ᱜᱮᱭᱟ᱾ ᱟᱫᱚ ᱚᱱᱟ ᱫᱚ ᱤᱭᱟᱹ ᱪᱮᱛᱟᱱ ᱨᱮ, ᱯᱨᱚᱰᱭᱩᱥᱟᱨ ᱪᱮᱛᱟᱱ ᱨᱮ᱾ ᱯᱨᱚᱰᱭᱩᱥᱟᱨ ᱡᱩᱫᱤ ᱱᱟᱦᱟᱜ ᱠᱚ ᱚᱠᱟ ᱞᱮᱠᱟᱱᱟᱜ ᱱᱟᱦᱟᱜ ᱠᱚ ᱮᱢᱟ ᱦᱟᱞᱤᱧ ᱠᱟᱱᱟ ᱥᱮᱨᱮᱧ ᱠᱚ, ᱚᱱᱟ ᱤᱫᱤ ᱠᱟᱛᱮ ᱱᱟᱦᱟᱜ ᱞᱤᱧ ᱤᱭᱟᱹ, ᱢᱟᱱᱮ ᱞᱤᱧ ᱯᱨᱤᱯᱮᱭᱟᱨᱚᱜᱼᱟ ᱟᱨ ᱱᱟᱦᱟᱜ ᱞᱤᱧ ᱪᱮᱥᱴᱟᱭᱟ ᱵᱮᱥ, ᱱᱟᱦᱟᱜ ᱵᱮᱥ ᱮᱢ ᱞᱟᱹᱜᱤᱫ ᱛᱮ᱾ ᱟᱨ ᱥᱮᱨᱮᱧ ᱠᱚᱫᱚ ᱮᱱᱠᱷᱟᱱ ᱟᱹᱵᱤᱱ ᱱᱤᱡᱮ ᱵᱤᱱ ᱚᱞᱟ ᱥᱮ ᱟᱹᱵᱤᱱ ᱚᱲᱟᱜ ᱜᱚᱢᱠᱮ ᱚᱞᱟᱭ? ᱤᱭᱟᱹ, ᱚᱞ ᱠᱚᱫᱚ ᱵᱷᱮᱜᱟᱨ ᱠᱚ ᱛᱟᱦᱮᱱᱟ᱾ ᱟᱪᱪᱷᱟ᱾ ᱚᱞ ᱠᱚᱫᱚ, ᱦᱚᱸ, ᱟᱞᱮ ᱫᱚ ᱠᱷᱟᱹᱞᱤ ᱥᱮᱨᱮᱧ᱾ ᱥᱮᱨᱮᱧ᱾ ᱟᱨ ᱢᱟᱱᱮ ᱨᱟᱦᱟ ᱠᱚᱦᱚᱸ ᱟᱠᱚ ᱜᱮᱠᱚ ᱦᱚᱸ, ᱡᱚᱛᱚ ᱴᱤᱭᱩᱱ ᱠᱚ ᱡᱚᱛᱚ ᱟᱠᱚ ᱜᱮᱠᱚ ᱵᱮᱱᱟᱣ ᱠᱟᱜᱼᱟ᱾ ᱟᱪᱪᱷᱟ᱾ ᱟᱨ ᱡᱚᱛᱚ ᱜᱮ ᱟᱯᱱᱟᱨ ᱫᱚ ᱠᱷᱟᱹᱞᱤ ᱢᱟᱱᱮ, ᱦᱳᱭ, ᱠᱟᱱᱛᱷᱟ ᱛᱮᱫ ᱱᱟᱦᱟᱜ ᱟᱯᱱᱟᱨ ᱚᱸᱰᱮᱢ ᱰᱚᱢᱰᱮ ᱦᱚᱴᱚ ᱠᱟᱫᱟ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱚᱱᱟ ᱫᱚ ᱥᱴᱩᱰᱤᱭᱳ ᱠᱚᱨᱮ ᱜᱮ ᱥᱮ ᱮᱢᱱᱤ ᱤᱭᱟᱹ ᱠᱚᱨᱮ ᱦᱚᱸ? ᱵᱟᱝ, ᱥᱴᱩᱰᱤᱭᱳ ᱨᱮᱜᱮ᱾ ᱥᱴᱮᱡᱽ ᱠᱚᱨᱮ ᱫᱚ, ᱦᱮᱸ, ᱥᱴᱮᱡᱽ ᱠᱚᱨᱮ ᱦᱚᱸ ᱟᱠᱚ ᱜᱮᱠᱚ ᱚᱞ ᱠᱟᱜᱼᱟ, ᱵᱮᱱᱟᱣ ᱨᱮ ᱯᱚᱨᱟᱛ ᱠᱚᱜ ᱠᱟᱱᱟ᱾ ᱟᱪᱪᱷᱟ, ᱥᱴᱮᱡᱽ ᱯᱨᱳᱜᱨᱟᱢ ᱠᱚᱦᱚᱸ ᱵᱤᱱ ᱠᱚᱨᱟᱣ ᱜᱮᱭᱟ? ᱦᱚᱸ, ᱥᱴᱮᱡᱽ ᱱᱚᱝᱠᱟ ᱠᱚᱞ ᱠᱚᱵᱤᱱ ᱧᱟᱢ ᱠᱷᱟᱱ ᱫᱚᱵᱤᱱ ᱥᱮᱱᱚᱜᱼᱟ? ᱦᱚᱸ, ᱦᱚᱸ, ᱦᱚᱸ᱾ ᱴᱷᱤᱠ ᱜᱮᱭᱟ, ᱟᱨ ᱡᱟᱦᱟᱸ ᱠᱚᱨᱮ ᱱᱚᱝᱠᱟ ᱵᱤᱱ ᱯᱨᱳᱜᱨᱟᱢ ᱠᱷᱟᱱ ᱫᱚ ᱠᱷᱚᱵᱚᱨ ᱮᱢᱚᱜ ᱵᱤᱱ᱾ ᱚᱱᱟ ᱫᱚ ᱮᱞᱵᱟᱢ ᱨᱮᱱᱟᱜ ᱥᱮᱨᱮᱧ ᱛᱟᱦᱮᱸ ᱠᱟᱱᱟ ᱯᱟᱞᱮ᱾ ᱟᱪᱪᱷᱟ᱾ ᱟᱢᱜᱮ ᱥᱤᱧ ᱪᱟᱸᱫᱚ, ᱟᱢᱜᱮ ᱧᱤᱫᱟᱹ ᱪᱟᱸᱫᱚ, ᱪᱷᱩᱰᱟᱹᱨ ᱜᱟᱛᱮ ᱠᱷᱚᱱ ᱥᱟᱞᱟᱜ ᱤᱧ ᱫᱚ, ᱪᱮᱫ? ᱠᱮᱥᱮᱴ ᱨᱮ᱾ ᱦᱮᱸ, ᱠᱮᱥᱮᱴ ᱨᱮ ᱱᱟᱦᱟᱜ᱾ ᱚᱱᱟ ᱫᱚ ᱪᱮᱫ ᱥᱮᱨᱮᱧ ᱛᱟᱦᱮᱸ ᱠᱟᱱᱟ? ᱫᱚᱝ ᱥᱮ? ᱚᱱᱟ ᱫᱚ ᱢᱚᱰᱟᱨᱱ ᱥᱮᱨᱮᱧ ᱜᱮ᱾ ᱟᱹᱞᱤᱧ ᱫᱚ ᱮᱠᱪᱩᱭᱮᱞᱤ ᱢᱚᱰᱟᱨᱱ ᱥᱤᱝᱜᱟᱨ ᱜᱮ ᱠᱟᱱᱟᱞᱤᱧ᱾ ᱟᱪᱪᱷᱟ, ᱟᱪᱪᱷᱟ, ᱢᱚᱰᱟᱨᱱ ᱥᱤᱝᱜᱟᱨ ᱜᱮ᱾ ᱢᱚᱰᱟᱨᱱ ᱥᱤᱝᱜᱟᱨ ᱜᱮ᱾ ᱟᱪᱪᱷᱟ᱾ ᱛᱟᱨᱯᱚᱨᱮ ᱤᱱᱟᱹ ᱛᱟᱭᱚᱢ ᱡᱟᱦᱟᱸ ᱠᱚ ᱦᱟᱭᱞᱟᱭᱤᱴ ᱠᱟᱱᱟ ᱱᱟᱦᱟᱜ, ᱤᱱᱟᱹ ᱛᱟᱭᱚᱢ ᱱᱟᱦᱟᱜ, ᱚᱠᱟᱞᱤᱧ ᱢᱮᱱᱟ, ᱟᱢᱮᱢ ᱠᱩᱥᱤ ᱞᱮᱱᱛᱮ ᱡᱟᱦᱟᱸ ᱠᱤ ᱢᱟᱱᱮ ᱥᱮᱰ ᱥᱚᱝ ᱢᱤᱫᱴᱤᱡ ᱛᱟᱦᱮᱸ ᱠᱟᱱᱟ, ᱚᱱᱟ ᱩᱱᱠᱩ ᱵᱮᱝᱜᱚᱞ ᱨᱮᱱ ᱠᱚ ᱱᱟᱦᱟᱜ ᱠᱚ, ᱩᱱᱤ ᱯᱨᱚᱥᱟᱫᱽ ᱟᱹᱱᱤᱭᱟᱜ ᱢᱤᱫᱴᱤᱡ ᱠᱚᱲᱟ ᱜᱤᱫᱽᱨᱟᱹ ᱤᱭᱟᱹ, ᱢᱟᱱᱮ, ᱯᱨᱚᱡᱮᱠᱴ ᱨᱮ ᱱᱟᱦᱟᱜ ᱠᱟᱹᱢᱤ ᱦᱩᱭ ᱞᱮᱱ ᱛᱟᱦᱮᱱᱟ᱾ ᱟᱫᱚ ᱚᱱᱟ ᱟᱢᱮᱢ ᱠᱩᱥᱤ ᱞᱮᱱᱛᱮ ᱚᱱᱟ ᱥᱮᱨᱮᱧ ᱦᱟᱭᱞᱟᱭᱤᱴ ᱞᱮᱱᱟ, ᱡᱟᱦᱟᱸ ᱠᱤ ᱵᱤᱨ ᱵᱟᱦᱟ ᱢᱮᱰᱟᱢ ᱛᱟᱹᱠᱤᱱ ᱱᱟᱦᱟᱜ ᱠᱤᱱ ᱮᱠᱴᱤᱝ ᱞᱮᱫ ᱛᱟᱦᱮᱱᱟ᱾ ᱟᱪᱪᱷᱟ, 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 ᱟᱪᱪᱷᱟ᱾ ᱦᱚᱸ ᱜᱚ᱾ ᱟᱪᱪᱷᱟ᱾ ᱦᱚᱸ᱾ ᱦᱚᱸ, ᱤᱱᱟᱹ ᱛᱟᱭᱚᱢ ᱫᱚ ᱱᱟᱦᱟᱜ ᱟᱹᱠᱤᱱ ᱥᱟᱞᱟᱜ ᱛᱮᱜᱮ ᱡᱟᱦᱟᱸ ᱢᱮᱱᱟᱜ ᱟᱠᱟᱫ᱾ ᱠᱚᱨᱟᱣ ᱟᱠᱟᱫᱼᱟ, ᱦᱳᱭ᱾ ᱢᱟᱱᱮ ᱡᱚᱛᱚ ᱟᱹᱠᱤᱱ ᱛᱩᱞᱩᱡ ᱛᱮᱜᱮ᱾ ᱟᱹᱠᱤᱱ ᱛᱩᱞᱩᱡ ᱛᱮᱜᱮ ᱡᱟᱦᱟᱸ ᱟᱹᱰᱤᱜᱟᱱ, ᱟᱹᱰᱤᱜᱟᱱ ᱡᱟᱦᱟᱸ ᱠᱤ ᱵᱟᱝᱟ ᱦᱚᱸ᱾ ᱯᱟᱵᱽᱞᱤᱥ ᱟᱠᱟᱱᱟ ᱚᱱᱟ ᱤᱭᱟᱹ, ᱥᱮᱫᱟᱭ ᱢᱟᱨᱮ ᱜᱟᱛᱮ ᱫᱤᱞ ᱠᱤᱫᱤᱧ ᱢᱟᱥᱮ ᱡᱚᱛᱚ ᱢᱟᱨᱮ ᱠᱟᱛᱷᱟᱭ ᱩᱭᱦᱟᱹᱨ ᱟᱹᱫᱤᱧ᱾ ᱟᱸᱡᱚᱢ ᱟᱠᱟᱫ ᱞᱤᱧ᱾ ᱦᱟᱭ ᱢᱚᱞᱚᱝ ᱧᱮᱯᱮᱞ ᱧᱟᱯᱟᱢ ᱪᱮᱫ ᱪᱚᱝ ᱱᱟᱦᱟᱜ᱾ ᱦᱳᱭ, ᱦᱳᱭ, ᱦᱮᱸ, ᱡᱟᱭᱦᱳᱠ, ᱚᱱᱟ ᱦᱮᱸ, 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 ᱦᱮᱸ᱾ ᱤᱱᱟᱹ ᱱᱟᱦᱟᱜ ᱞᱤᱧ ᱤᱭᱟᱹ ᱠᱟᱜᱼᱟ, ᱤᱱᱟᱹ ᱱᱟᱦᱟᱜ ᱯᱟᱵᱽᱞᱤᱥ ᱠᱟᱱᱟ ᱴᱨᱟᱰᱤᱥᱚᱱᱟᱞ ᱪᱮᱛᱟᱱ ᱨᱮ, ᱛᱟᱨᱯᱚᱨᱮ ᱢᱚᱰᱟᱨᱱ ᱠᱚᱫᱚ ᱢᱮᱱᱟᱜ ᱟᱠᱟᱫᱼᱟ ᱟᱹᱰᱤ ᱜᱟᱱ ᱜᱮ᱾ ᱟᱨ ᱵᱟᱝ ᱯᱟᱵᱽᱞᱤᱥᱰᱟᱜ ᱠᱚᱫᱚ ᱪᱮᱫ ᱠᱚ ᱢᱮᱱᱟᱜ ᱛᱟᱵᱤᱱᱟ ᱱᱤᱛᱚᱜ ᱫᱚ? ᱵᱟᱝ ᱯᱟᱵᱽᱞᱤᱥᱰᱟᱜ ᱫᱚ ᱚᱠᱟᱞᱤᱧ ᱢᱮᱛᱟ ᱵᱤᱱᱟ, ᱚᱱᱠᱟ ᱫᱚ ᱯᱟᱵᱽᱞᱤᱥ ᱫᱚ ᱵᱟᱝ, ᱩᱱᱟᱹᱜ ᱫᱚ ᱱᱟᱦᱟᱜ ᱵᱟᱝ ᱦᱮᱡ ᱟᱠᱟᱱᱟ᱾ ᱵᱟᱝ ᱨᱟᱠᱟᱵᱼᱟ ᱚᱱᱠᱟᱱ ᱠᱟᱛᱷᱟ ᱫᱚ ᱵᱟᱝ᱾ ᱵᱟᱱᱟ ᱦᱚᱲ ᱥᱟᱛ ᱢᱤᱫ ᱞᱮᱱᱠᱷᱟᱱ ᱫᱚ᱾ ᱱᱤᱭᱟᱹ ᱨᱤᱥᱮᱱᱴ ᱜᱮ ᱢᱤᱫᱴᱤᱡ ᱴᱨᱟᱰᱤᱥᱚᱱᱟᱞ ᱱᱟᱦᱟᱜ ᱞᱤᱧ ᱥᱮᱨᱮᱧ ᱟᱠᱟᱫᱼᱟ, ᱟᱹᱠᱤᱱ ᱛᱩᱞᱩᱡ ᱫᱚ ᱵᱟᱝᱟ, ᱟᱨ ᱢᱤᱫᱴᱤᱡ ᱵᱟᱹᱵᱩ ᱜᱤᱫᱽᱨᱟᱹ ᱥᱟᱞᱟᱜ᱾ ᱩᱱᱤ, ᱚᱱᱠᱟ ᱫᱚ ᱟᱯᱟᱱ ᱟᱹᱯᱤᱱ ᱱᱟᱦᱟᱜ ᱵᱷᱚᱭᱮᱥ ᱞᱮ ᱰᱩᱵ ᱜᱮᱭᱟ ᱪᱮ, ᱟᱫᱚ ᱧᱩᱛᱩᱢ ᱠᱚᱦᱚᱸ ᱚᱱᱠᱟ ᱫᱚ ᱵᱟᱹᱞᱤᱧ ᱵᱟᱲᱟᱭ ᱜᱚᱫ ᱟᱠᱟᱫᱼᱟ᱾ ᱦᱳᱭ, ᱦᱳᱭ᱾ ᱚᱱᱟ ᱥᱮᱫᱟᱭ ᱢᱟᱨᱮ ᱜᱟᱛᱮ ᱱᱟᱦᱟᱜ ᱤᱨᱤᱞ ᱞᱮᱫᱤᱧ ᱥᱮ ᱤᱭᱟᱹ, ᱦᱳᱭ, ᱤᱨᱤᱞ ᱠᱤᱫᱤᱧ᱾ ᱟᱪᱪᱷᱟ, ᱚᱱᱟ ᱥᱮᱨᱮᱧ ᱱᱟᱦᱟᱜ ᱴᱨᱟᱰᱤᱥᱚᱱᱟᱞ ᱪᱮᱛᱟᱱ ᱨᱮ ᱱᱟᱦᱟᱜ ᱞᱤᱧ ᱥᱮᱨᱮᱧ ᱟᱠᱟᱫᱼᱟ᱾ ᱟᱨ ᱚᱱᱟ ᱫᱚ ᱯᱟᱵᱽᱞᱤᱥᱰ ᱠᱟᱱᱟ ᱥᱮ ᱟᱹᱣᱨᱤ? ᱦᱚᱸ, ᱯᱟᱵᱽᱞᱤᱥᱰ ᱠᱟᱱᱟ ᱯᱩᱨᱟᱹ᱾ ᱟᱪᱪᱷᱟ᱾ ᱚᱱᱟᱠᱤᱱ, ᱚᱠᱚᱭ ᱱᱟᱦᱟᱜ ᱠᱤᱱ, ᱱᱩᱠᱤᱱ ᱪᱤᱞᱤ ᱧᱩᱛᱩᱢᱟᱱᱟ, ᱡᱟᱭᱦᱳᱠ, ᱩᱱᱠᱩ ᱦᱤᱨᱳ ᱠᱚᱣᱟᱜ ᱢᱟ ᱧᱩᱛᱩᱢ ᱩᱱᱟᱹᱜ ᱵᱟᱝ ᱚᱱᱮ ᱚᱱᱠᱟ ᱜᱮ ᱠᱟᱛᱷᱟ ᱫᱚ, ᱦᱳᱭ᱾ ᱱᱮᱛᱟᱨ ᱢᱟ ᱱᱟᱣᱟ ᱱᱟᱣᱟ ᱦᱤᱨᱳ ᱠᱚᱠᱚ ᱨᱟᱠᱟᱵ ᱠᱟᱱᱟ ᱪᱮ, ᱚᱰᱚᱠᱚᱜ ᱠᱟᱱᱟ ᱠᱚ᱾ ᱚᱱᱮ ᱚᱱᱠᱟ ᱱᱟᱦᱟᱜ ᱩᱱᱠᱩ ᱛᱩᱞᱩᱡ ᱛᱮᱜᱮ, ᱢᱟᱱᱮ, ᱵᱷᱟᱹᱜᱤ ᱜᱮ ᱯᱟᱵᱽᱞᱤᱥᱰ ᱠᱟᱱᱟ ᱚᱱᱟ ᱥᱮᱨᱮᱧ ᱫᱚ᱾ ᱟᱨ ᱦᱟᱱᱮ ᱯᱚᱨᱢᱚᱞ ᱫᱟ᱾ ᱯᱚᱨᱢᱚᱞ ᱫᱟ᱾ ᱯᱚᱨᱢᱚᱞ ᱫᱟ, এসো, একটু ইন্টারভিউ দিয়ে দাও। না, না, না। আমার ফটো তুলতে হলে পয়সা দিতে হবে। আচ্ছা, ঠিক আছে। না, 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 না। দিতে হবে, কত টাকা নেবেন? ঠিক আছে, ঠিক আছে। ᱢᱮᱨᱚᱢ ᱜᱚᱡ করতে হবে। হ্যাঁ? ᱢᱮᱨᱚᱢ? কোনো ব্যাপার নয়। ᱢᱮᱨᱚᱢ ᱜᱚᱡ কোনো ব্যাপারই নয়। একটু কাজ আছে, সে। ᱦᱮᱸ, ᱦᱳᱭ, ᱟᱫᱚ ᱮᱱᱠᱷᱟᱱ ᱱᱤᱛᱚᱜ ᱨᱤᱥᱮᱱᱴ ᱪᱮᱫ ᱪᱮᱫ ᱥᱮᱨᱮᱧ ᱠᱚ ᱛᱟᱹᱵᱤᱱ ᱚᱱᱠᱟ ᱫᱚ ᱯᱟᱵᱽᱞᱤᱥ ᱠᱟᱱᱟ? ᱱᱤᱛᱚᱜ ᱚᱱᱟᱞᱤᱧ ᱢᱮᱱ ᱠᱮᱫ, ᱱᱤᱛᱚᱜ ᱱᱟᱦᱟᱜ ᱡᱟᱦᱟᱸ ᱥᱮᱨᱮᱧ ᱛᱟᱹᱞᱤᱧ ᱯᱟᱵᱽᱞᱤᱥ ᱠᱟᱱᱟ, ᱚᱱᱟ ᱤᱭᱟᱹ, ᱥᱮᱫᱟᱭ ᱢᱟᱨᱮ ᱜᱟᱛᱮ ᱤᱨᱤᱞ ᱠᱤᱫᱤᱧ, ᱢᱟᱥᱮ ᱡᱚᱛᱚ ᱢᱟᱨᱮ ᱠᱟᱛᱷᱟᱭ ᱩᱭᱦᱟᱹᱨ ᱟᱹᱫᱤᱧ᱾ ᱟᱸᱡᱚᱢ ᱟᱠᱟᱫ ᱞᱤᱧ᱾ ᱦᱟᱭ ᱢᱚᱞᱚᱝ ᱦᱮᱸ, ᱦᱮᱸ, ᱦᱮᱸ᱾ ᱧᱮᱯᱮᱞ ᱧᱟᱯᱟᱢ ᱪᱮᱫ ᱪᱚᱝ ᱱᱟᱦᱟᱜ᱾ ᱦᱳᱭ, ᱦᱳᱭ, ᱦᱮᱸ, ᱦᱮᱸ, ᱦᱮᱸ᱾ ᱡᱟᱭᱦᱳᱠ, ᱚᱱᱟ ᱦᱮᱸ, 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 ᱦᱮᱸ᱾ ᱤᱱᱟᱹ ᱱᱟᱦᱟᱜ ᱞᱤᱧ ᱤᱭᱟᱹ ᱠᱟᱜᱼᱟ, ᱤᱱᱟᱹ ᱱᱟᱦᱟᱜ ᱯᱟᱵᱽᱞᱤᱥ ᱠᱟᱱᱟ ᱴᱨᱟᱰᱤᱥᱚᱱᱟᱞ ᱪᱮᱛᱟᱱ ᱨᱮ, ᱛᱟᱨᱯᱚᱨᱮ ᱢᱚᱰᱟᱨᱱ ᱠᱚᱫᱚ ᱢᱮᱱᱟᱜ ᱟᱠᱟᱫᱼᱟ ᱟᱹᱰᱤ ᱜᱟᱱ ᱜᱮ᱾ ᱟᱨ laphangsakam.com channel ᱨᱮ ᱱᱟᱦᱟᱜ ᱟᱲᱟᱜ ᱟᱠᱟᱱᱟ ᱠᱤᱪᱷᱩ ᱜᱟᱱ ᱥᱮᱨᱮᱧ᱾ ᱚᱱᱟ ᱥᱮᱨᱮᱧ ᱠᱚᱫᱚ ᱵᱟᱝ ᱯᱟᱵᱽᱞᱤᱥ ᱟᱠᱟᱱᱟ ᱩᱱᱟᱹᱜ ᱫᱚ᱾ ᱡᱟᱦᱟᱸ ᱠᱤ ᱚᱱᱟ ᱫᱚ, ᱚᱱᱟ ᱥᱮᱨᱮᱧ ᱦᱩᱭᱩᱜ ᱠᱟᱱᱟ ᱵᱚᱥᱮᱱ ᱵᱟᱹᱵᱩ ᱡᱮᱛᱮ ᱵᱮᱲᱮ ᱵᱚᱸᱜᱟᱭᱮᱱᱟ᱾ ᱚᱱᱟ ᱵᱚᱸᱜᱟ ᱛᱟᱭᱚᱢ ᱛᱟᱭᱚᱢ ᱱᱟᱦᱟᱜ ᱟᱹᱞᱤᱧᱟᱜ ᱥᱤᱝᱜᱮᱞ ᱥᱮᱨᱮᱧ, ᱥᱟᱰ ᱥᱮᱨᱮᱧ ᱱᱟᱦᱟᱜ ᱞᱤᱧ ᱟᱲᱟᱜ ᱞᱮᱫ ᱛᱟᱦᱮᱱᱟ᱾ ᱟᱪᱪᱷᱟ᱾ ᱚᱱᱟ ᱥᱮᱨᱮᱧ ᱫᱚ ᱛᱟᱦᱮᱸ ᱠᱟᱱᱟ ᱱᱚᱣᱟ ᱫᱩᱞᱟᱹᱲ ᱢᱤᱪᱷᱟᱹᱭᱮᱱᱟ᱾ ᱡᱟᱦᱟᱸ ᱠᱚ ᱢᱟᱱᱮ ᱪᱮᱫ, ᱩᱱᱟᱹᱜ ᱫᱤᱱ ᱚᱱᱮ ᱚᱞ ᱪᱮ, ᱟᱫᱚ ᱦᱳᱭ, ᱟᱨ ᱢᱤᱫᱴᱟᱝ, ᱟᱨ ᱛᱚᱵᱮ ᱡᱟᱛᱨᱟ ᱠᱚᱫᱚ, ᱦᱳᱭ, ᱡᱟᱛᱨᱟ ᱠᱚᱫᱚ ᱛᱤᱱᱟᱹᱜ ᱜᱟᱱ ᱵᱤᱱ ᱠᱚᱨᱟᱣ ᱠᱮᱜᱼᱟ? ᱡᱟᱛᱨᱟ ᱫᱚ ᱱᱚᱰᱮ ᱱᱟᱦᱟᱜ ᱱᱩᱠᱩ ᱛᱩᱞᱩᱡ ᱛᱮ ᱯᱩᱱ ᱢᱚᱬᱮ ᱜᱚᱴᱟᱝ ᱱᱟᱦᱟᱜ ᱞᱤᱧ ᱠᱚᱨᱟᱣ ᱠᱮᱜᱼᱟ᱾ ᱟᱪᱪᱷᱟ᱾ ᱟᱨ ᱢᱟᱲᱟᱝ ᱫᱚ ᱦᱟᱱᱛᱮ ᱵᱮᱝᱜᱚᱞ ᱥᱮᱱ ᱜᱮ ᱡᱩᱜᱽ ᱢᱟᱨᱥᱟᱞ ᱚᱯᱮᱨᱟ ᱠᱷᱚᱱ ᱱᱟᱦᱟᱜ ᱞᱤᱧ ᱨᱟᱠᱟᱵ ᱦᱮᱡ ᱟᱠᱟᱱᱟ᱾ ᱨᱟᱠᱟᱵ ᱦᱮᱡ ᱟᱠᱟᱱᱟᱞᱤᱧ᱾ ᱟᱪᱪᱷᱟ, ᱟᱪᱪᱷᱟ᱾ ᱤᱱᱟᱹ ᱠᱷᱚᱱᱟᱜ ᱛᱮ ᱱᱩᱠᱤᱱ ᱵᱤᱠᱨᱚᱢ ᱫᱟ ᱛᱟᱹᱠᱤᱱ ᱱᱟᱦᱟᱜ ᱡᱟᱦᱟᱸ ᱠᱤᱱ ᱤᱭᱟᱹ ᱞᱮᱫ ᱛᱟᱦᱮᱱᱟ, ᱟᱹᱠᱤᱱ ᱚᱯᱮᱨᱟ ᱠᱤᱱ ᱠᱷᱩᱞᱟᱹᱣ ᱞᱮᱫ ᱛᱟᱦᱮᱱᱟ ᱵᱳᱠᱟᱨᱳ ᱨᱮ᱾ ᱚᱸᱰᱮ ᱠᱷᱚᱱ ᱟᱫᱚ ᱛᱟᱭᱚᱢ ᱯᱮᱢᱮᱱᱴ ᱯᱚᱛᱨᱚ ᱠᱚ ᱡᱟᱛᱨᱟ ᱯᱟᱹᱴᱤ ᱨᱮ ᱚᱱᱠᱟ ᱵᱟᱝ ᱦᱤᱡᱩᱜ ᱜᱮᱭᱟ ᱥᱮ᱾ ᱦᱮᱸ, ᱦᱮᱸ᱾ ᱟᱫᱚ ᱚᱱᱟᱛᱮ ᱟᱫᱚ ᱵᱟᱹᱜᱤ ᱦᱩᱭᱱᱟ᱾ ᱵᱟᱹᱜᱤ ᱦᱩᱭᱱᱟ᱾ ᱵᱟᱹᱜᱤ ᱦᱩᱭᱮᱱ ᱠᱷᱟᱱ ᱱᱤᱡᱮ ᱜᱮ ᱱᱟᱦᱟᱜ ᱚᱨᱠᱮᱥᱴᱨᱟ ᱦᱩᱰᱤᱧ ᱫᱷᱟᱨᱟ ᱟᱹᱞᱤᱧᱟᱜ ᱤᱭᱟᱹ ᱛᱮᱞᱤᱧ ᱠᱷᱩᱞᱟᱹᱣ ᱞᱮᱫ ᱛᱟᱦᱮᱱᱟ᱾ ᱟᱪᱪᱷᱟ᱾ ᱟᱫᱚ ᱚᱱᱟᱜᱮ ᱱᱟᱦᱟᱜ ᱞᱤᱧ ᱪᱟᱹᱞᱩ ᱵᱟᱲᱟ ᱟᱠᱟᱫᱟ᱾ ᱟᱪᱪᱷᱟ, ᱟᱨ ᱛᱟᱦᱚᱞᱮ ᱟᱹᱵᱤᱱᱟᱜ ᱫᱚ ᱱᱤᱡᱚᱥᱥᱚ ᱥᱴᱩᱰᱤᱭᱳ ᱠᱚ ᱦᱮᱱᱟᱜᱼᱟ ᱥᱮ ᱪᱮᱫ? ᱵᱟᱝᱟ, ᱱᱤᱡᱚᱥᱥᱚ ᱥᱴᱩᱰᱤᱭᱳ ᱠᱚᱫᱚ ᱟᱹᱠᱤᱱ ᱢᱟ ᱚᱱᱠᱟ ᱵᱟᱹᱠᱤᱱ ᱵᱟᱰᱟᱭᱟ, ᱥᱴᱩᱰᱤᱭᱳ ᱠᱟᱹᱢᱤ ᱠᱚ ᱵᱟᱹᱠᱤᱱ ᱵᱟᱰᱟᱭᱟ᱾ ᱟᱪᱪᱷᱟ, ᱟᱪᱪᱷᱟ, ᱦᱮᱸ, ᱱᱚᱣᱟ ᱠᱚ ᱞᱟᱹᱜᱤᱫ ᱦᱚᱸᱛᱚ ᱴᱨᱮᱱᱤᱝ ᱦᱩᱭᱩᱜᱼᱟ᱾ ᱴᱨᱮᱱᱤᱝ ᱫᱚᱨᱠᱟᱨ᱾ ᱴᱨᱮᱱᱤᱝ ᱫᱚᱨᱠᱟᱨ, ᱟᱨ ᱢᱤᱫ ᱦᱚᱲ ᱫᱟᱨᱟ ᱛᱮ ᱡᱚᱛᱚ ᱠᱤᱪᱷᱩ ᱵᱟᱭ ᱥᱚᱢᱵᱷᱚᱵᱚᱜᱼᱟ᱾ ᱵᱟᱝ, ᱵᱟᱝ, ᱵᱟᱭ ᱥᱚᱢᱵᱷᱚᱵᱚᱜᱼᱟ᱾ ᱱᱚᱣᱟ ᱨᱮᱫᱚ ᱵᱟᱨ ᱯᱮ ᱦᱚᱲ ᱛᱟᱦᱮᱸ ᱞᱮᱱᱟ ᱜᱮ ᱡᱟᱦᱟᱱ ᱡᱤᱱᱤᱥ ᱞᱟᱦᱟ ᱤᱫᱤ ᱫᱟᱲᱮᱭᱟᱜᱼᱟᱢ᱾ ᱟᱨ ᱮᱠᱞᱟ ᱛᱮᱫᱚ ᱚᱠᱟ ᱡᱤᱱᱤᱥ ᱦᱚᱸ ᱵᱟᱭ ᱞᱟᱦᱟᱜᱼᱟ᱾ ᱵᱟᱭ ᱞᱟᱦᱟᱜᱼᱟ᱾ ᱦᱳᱭ᱾ ᱟᱨ ᱢᱤᱫ ᱫᱷᱟᱣ ᱡᱚᱦᱟᱨ ᱜᱮ᱾ ᱟᱨ ᱥᱟᱨᱦᱟᱣ ᱜᱮ, ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾